ᱟᱸᱡᱚᱢ ᱥᱟᱶᱛᱮᱢ ᱪᱚᱢᱠᱟᱣ ᱮᱱ ᱫᱚ᱾ ᱠᱩᱢᱵᱽᱲᱩ ᱚᱲᱟᱜ ᱫᱤᱱ ᱦᱤᱞᱳᱜ ᱧᱩᱛᱟᱹᱛ ᱫᱚ ᱵᱟᱝ ᱛᱟᱦᱮᱱᱟ ᱫᱟᱹᱭ᱾ ᱢᱤᱫ ᱫᱤᱱ ᱵᱟᱝ ᱢᱤᱫ ᱫᱤᱱ ᱢᱟᱨᱥᱟᱞ ᱫᱚ ᱡᱩᱞᱩᱜ ᱜᱮᱭᱟ᱾ ᱟᱨ ᱚᱱᱟ ᱡᱩᱞᱩᱜ ᱢᱟᱨᱥᱟᱞ ᱨᱮ ᱟᱡᱟᱜ ᱥᱟᱱᱟᱢ ᱠᱩᱠᱢᱩ ᱠᱟᱛᱷᱟ ᱚᱰᱚᱠ ᱯᱷᱚᱴᱮᱞ ᱥᱚᱫᱚᱨᱚᱜᱼᱟ᱾ ᱚᱰᱚᱠ ᱠᱟᱛᱮ ᱯᱷᱚᱴᱮᱞ ᱥᱚᱫᱚᱨᱚᱜᱼᱟ? ᱫᱩᱠ ᱫᱟᱨᱦᱟ ᱨᱮ ᱟᱵᱚ ᱥᱟᱱᱛᱟᱲ ᱦᱚᱯᱚᱱ ᱢᱤᱫ ᱢᱤᱫ ᱛᱮ ᱟᱵᱚᱨᱮᱱ ᱥᱚᱨᱮᱥ ᱜᱟᱭᱱᱟᱦᱟᱨ, ᱥᱮᱨᱮᱧ ᱨᱩᱥᱤᱠᱟ, ᱯᱷᱤᱞᱢ ᱟᱨᱴᱤᱥᱴ ᱵᱚᱱ ᱟᱫ ᱤᱫᱤᱭᱮᱫ ᱠᱚᱣᱟ᱾ ᱛᱮᱦᱮᱧ ᱦᱚᱸ ᱡᱟᱛᱨᱟ ᱡᱚᱜᱚᱛ ᱨᱮᱱ ᱢᱟᱨᱟᱝ ᱢᱤᱫ ᱜᱟᱭᱱᱟᱦᱟᱨ ᱵᱚᱱ ᱟᱫ ᱠᱮᱫᱮᱭᱟ᱾ ᱩᱲᱤᱥᱥᱟ ᱯᱚᱱᱚᱛ ᱵᱟᱞᱮᱥᱚᱨ ᱡᱮᱞᱟ ᱪᱷᱚᱛᱚᱨ ᱵᱞᱚᱠ ᱟᱛᱳ ᱨᱮᱱ ᱜᱚᱱᱮᱥ ᱢᱟᱨᱰᱤ ᱦᱚᱸ ᱛᱮᱦᱮᱧ ᱫᱷᱩᱲᱤ ᱫᱷᱟᱹᱨᱛᱤ ᱨᱮᱭᱟᱜ ᱥᱟᱱᱟᱢ ᱫᱟᱭᱟ ᱢᱟᱭᱟ ᱠᱚᱴᱟ ᱪᱷᱟᱰᱟ ᱠᱟᱛᱮ ᱦᱟᱱᱟᱯᱩᱨᱤᱭ ᱢᱚᱦᱰᱟᱭᱮᱱᱟ᱾ ᱩᱱᱤ ᱫᱚ ᱡᱟᱨᱯᱟ ᱚᱯᱮᱨᱟ, ᱥᱟᱨᱚ ᱟᱧᱪᱟᱨ ᱚᱯᱮᱨᱟ, ᱦᱤᱨᱟᱹ ᱥᱟᱜᱚᱨ ᱚᱯᱮᱨᱟ, ᱠᱤᱭᱟᱹ ᱥᱤᱸᱫᱩᱨ ᱚᱯᱮᱨᱟ ᱠᱚᱨᱮ ᱦᱤᱨᱳ ᱨᱮᱭᱟᱜ ᱮ ᱚᱵᱷᱤᱱᱚᱭ ᱟᱠᱟᱫᱟ᱾ ᱛᱮᱦᱮᱧ ᱫᱚ ᱫᱷᱟᱹᱨᱛᱤ ᱥᱤᱨᱡᱚᱱ ᱚᱯᱮᱨᱟ ᱨᱮ ᱛᱟᱦᱮᱸ ᱠᱟᱛᱮ ᱫᱟᱜ ᱫᱚᱲᱚᱢᱮᱱᱟ᱾ ᱟᱭᱟᱜ ᱥᱚᱨᱮᱥ ᱠᱷᱚᱱ ᱥᱚᱨᱮᱥ ᱩᱛᱟᱹᱨ ᱥᱩᱯᱟᱨᱦᱤᱴ ᱜᱟᱭᱟᱱ ᱫᱚ ᱛᱟᱦᱮᱸ ᱠᱟᱱᱟ ᱵᱤᱫᱟᱹᱭ ᱤᱢᱟᱹᱧ ᱢᱮᱨᱮ ᱯᱮᱲᱟ ᱦᱟᱹᱥᱩᱨ ᱮᱱᱟᱭ ᱵᱮᱲᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱡᱚᱦᱟᱨ᱾ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱩᱫᱽᱲᱟ ᱢᱮᱰᱤᱠᱟᱞ᱾ ᱫᱤᱥᱚᱢ ᱯᱮᱲᱟ, ᱟᱯᱮ ᱯᱮ ᱧᱮᱞᱮᱜᱼᱟ ᱱᱚᱣᱟ ᱢᱮᱰᱤᱠᱟᱞ ᱨᱮ ᱛᱮᱦᱮᱧ ᱟᱹᱰᱤ ᱫᱩᱠ ᱨᱮᱭᱟᱜ ᱠᱟᱛᱷᱟ᱾ ᱥᱟᱨᱟ ᱳᱰᱤᱥᱟ ᱨᱮ ᱚᱠᱚᱭ ᱦᱤᱨᱳᱭ ᱨᱳᱞ ᱛᱟᱦᱮᱸᱫ, ᱜᱚᱬᱮᱥ ᱵᱟᱹᱵᱩ ᱛᱤᱠᱤᱱ ᱦᱩᱯᱠᱟᱹ ᱜᱮᱠᱤᱱ ᱵᱚᱸᱜᱟ ᱛᱟᱞᱟᱭᱮᱱᱟ᱾ ᱳᱰᱤᱥᱟ ᱢᱤᱫ ᱠᱮᱪᱟᱜ ᱯᱷᱟᱲ ᱚᱴᱟᱝ ᱮᱱ ᱞᱮᱠᱟ ᱵᱩᱡᱷᱟᱹᱜ ᱠᱟᱱᱟ᱾ ᱩᱱᱠᱤᱱ ᱡᱟᱨᱯᱟ ᱚᱯᱮᱨᱟ ᱨᱮᱦᱚᱸ ᱦᱤᱨᱳ ᱠᱤᱱ ᱨᱳᱞ ᱛᱟᱦᱮᱸᱫ, ᱥᱟᱨᱚ ᱟᱧᱪᱟᱨ ᱚᱯᱮᱨᱟ ᱨᱮ ᱦᱤᱨᱳ ᱠᱤᱱ ᱨᱳᱞ ᱛᱟᱦᱮᱸᱫ, ᱜᱚᱝᱜᱟ ᱥᱟᱹᱜᱩᱱ ᱚᱯᱮᱨᱟ ᱨᱮᱦᱚᱸ ᱦᱤᱨᱳ ᱠᱤᱱ ᱨᱳᱞ ᱛᱟᱦᱮᱸᱫ᱾ ᱱᱤᱛᱚᱜ ᱫᱷᱟᱹᱨᱛᱤ ᱟᱭᱳ ᱨᱮᱠᱤᱱ ᱛᱟᱦᱮᱸ ᱠᱟᱱᱟ, ᱢᱮᱱᱠᱷᱟᱱ ᱦᱟᱦᱟᱲᱟ ᱜᱮ ᱵᱩᱡᱷᱟᱹᱜᱼᱟ᱾ ᱩᱱᱠᱤᱱ ᱟᱵᱚ ᱠᱚ ᱥᱟᱢᱟᱝ ᱟᱹᱰᱤ ᱥᱟᱺᱜᱤᱧ ᱛᱮᱠᱤᱱ ᱥᱟᱦᱟ ᱟᱠᱟᱱᱟ᱾ ᱫᱮᱞᱟ ᱵᱚᱱ ᱳᱰᱤᱥᱟ ᱨᱮ ᱩᱱᱠᱩ ᱠᱚᱲᱟᱠᱟᱨ ᱠᱚ ᱛᱤᱱᱟᱹᱜ ᱜᱟᱱ ᱠᱟᱛᱷᱟ ᱵᱚᱱ ᱠᱩᱞᱤ ᱠᱤᱱᱟ ᱟᱨ ᱟᱠᱚᱣᱟᱜ ᱦᱟᱞ ᱫᱩᱠ ᱪᱮᱫ ᱞᱮᱠᱟ᱾ ᱳᱰᱤᱥᱟ ᱠᱷᱚᱱ ᱡᱚᱜᱽᱫᱤᱥ ᱢᱩᱨᱢᱩ, ᱡᱚᱦᱟᱨ᱾ ᱥᱮ ᱜᱚᱡ ᱟᱠᱟᱱᱟ ᱥᱮ ᱵᱟᱧᱪᱟᱣ ᱠᱟᱱᱟ, ᱱᱚᱣᱟ ᱵᱟᱝ ᱠᱚ ᱢᱮᱛᱟ ᱠᱟᱫᱤᱧᱟ᱾ ᱡᱮᱛᱮ ᱡᱟᱛᱨᱟ ᱯᱟᱴᱟ ᱢᱟᱹᱞᱤᱠ ᱵᱟᱭ ᱞᱟᱹᱭᱟᱹᱧ ᱠᱟᱱᱟ᱾ ᱯᱷᱳᱱ ᱦᱚᱸ ᱵᱟᱭ ᱩᱴᱷᱟᱹᱣ, ᱩᱱᱤ ᱵᱟᱭ ᱩᱴᱷᱟᱹᱣ᱾ ᱢᱟᱹᱞᱤᱠ ᱦᱚᱸ ᱵᱟᱭ ᱞᱟᱹᱭᱟᱢ ᱠᱟᱱᱟ᱾ ᱚᱠᱟ ᱯᱟᱨᱴᱤ ᱨᱮ ᱛᱟᱦᱮᱸ ᱠᱟᱱᱟ? ᱫᱷᱟᱹᱨᱛᱤ ᱥᱤᱨᱡᱚᱱ᱾ ᱚᱱᱟ ᱯᱟᱨᱴᱤ ᱨᱤᱱᱤᱡ ᱢᱟᱹᱞᱤᱠ ᱫᱚ ᱪᱤᱞᱤ ᱧᱩᱛᱩᱢ? ᱢᱟᱹᱞᱤᱠ ᱫᱚ ᱠᱟᱨᱟᱱ᱾ ᱩᱱᱤ ᱜᱮ ᱱᱟᱜ ᱤᱧ ᱴᱷᱮᱱ ᱠᱷᱚᱱ ᱦᱮᱡ ᱠᱟᱛᱮ ᱦᱚᱸᱭ ᱤᱫᱤ ᱠᱟᱫᱮᱭᱟ ᱠᱟᱨᱟᱱ ᱜᱮ, ᱠᱟᱨᱟᱱ ᱜᱟᱪᱷᱩ᱾ ᱟᱨ ᱩᱱᱠᱩ ᱠᱚᱫᱚ ᱚᱱᱮ ᱦᱚᱲ ᱠᱚᱠᱚ ᱦᱮᱡ ᱛᱟᱦᱮᱱᱟ ᱠᱚ ᱢᱮᱥᱟ ᱥᱮᱫ᱾ ᱩᱱᱠᱩ ᱪᱮᱫ ᱞᱮᱠᱟᱨᱮ ᱵᱚᱸᱜᱟᱭᱮᱱᱟᱭ ᱢᱟᱹᱭ? ᱚᱱᱟ ᱠᱚ ᱞᱟᱹᱭ ᱟᱹᱵᱤᱱ ᱠᱟᱱᱟ, ᱪᱮᱫ ᱞᱮᱠᱟᱨᱮ ᱵᱚᱸᱜᱟᱭᱮᱱᱟᱭ? ᱚᱱᱮ ᱱᱟᱜ ᱠᱚ ᱞᱟᱹᱭ, ᱚᱱᱮ ᱢᱟ ᱵᱚᱥ ᱨᱮᱜᱮ ᱥᱤᱴ ᱠᱷᱚᱱᱮ ᱧᱩᱨ ᱮᱱ ᱛᱮᱜᱮ ᱥᱮᱱᱥ ᱵᱟᱹᱪᱩᱜ ᱛᱟᱭᱟ ᱠᱚ ᱞᱟᱹᱭᱟᱹᱧ ᱠᱟᱱᱟ᱾ ᱵᱚᱸᱜᱟ ᱠᱟᱛᱷᱟ ᱫᱚ ᱱᱤᱛ ᱦᱚᱸ ᱡᱟᱛᱨᱟ ᱯᱟᱹᱴᱤ ᱢᱟᱹᱞᱤᱠ ᱦᱚᱸ ᱵᱟᱭ ᱯᱷᱳᱱ ᱠᱟᱣᱫᱤᱧᱟ ᱥᱮ ᱚᱠᱚᱭ ᱥᱮᱱᱥ ᱵᱟᱹᱱᱩᱜ ᱛᱟᱭᱟ, ᱩᱱᱤ ᱦᱚᱸ ᱵᱟᱭ ᱢᱮᱛᱟᱹᱧ ᱠᱟᱱᱟ ᱡᱮ ᱟᱢᱤᱡ ᱦᱚᱲ ᱫᱚ ᱵᱟᱹᱪᱩᱜ ᱮᱭᱟ ᱢᱮᱱᱛᱮ ᱫᱚ᱾ ᱵᱟᱭ ᱯᱷᱳᱱ ᱟᱠᱟᱫ ᱢᱮᱭᱟ? ᱠᱷᱟᱹᱞᱤ ᱦᱟᱸᱰᱮ ᱱᱟᱰᱮ ᱠᱷᱚᱱ ᱠᱚ ᱯᱷᱳᱱ ᱵᱟᱲᱟ ᱠᱮᱫ ᱛᱮᱞᱮ ᱵᱟᱲᱟᱭ ᱠᱮᱫᱼᱟ ᱡᱮ ᱱᱩᱭ ᱫᱚ ᱵᱟᱹᱱᱩᱜ ᱮᱭᱟ ᱢᱮᱱᱛᱮ᱾ ᱟᱹᱵᱤᱱᱟᱜ ᱢᱮᱱ ᱪᱮᱫ ᱱᱤᱛᱚᱜ? ᱡᱟᱛᱨᱟ ᱯᱟᱹᱴᱤ ᱢᱟᱹᱞᱤᱠ ᱪᱮᱫ ᱵᱤᱱ ᱢᱮᱛᱟᱭ ᱠᱷᱟᱱ ᱱᱟᱯᱟᱭᱚᱜᱼᱟ? ᱪᱮᱫ ᱞᱮᱠᱟ? ᱪᱮᱫ ᱟᱫᱚᱞᱤᱧ ᱢᱮᱛᱟᱭᱟ ᱱᱤᱛᱚᱜ? ᱡᱟᱛᱨᱟ ᱯᱟᱹᱴᱤ ᱢᱟᱹᱞᱤᱠ ᱪᱮᱫ ᱞᱮᱠᱟᱭ ᱤᱫᱤ ᱞᱮᱫᱮ ᱛᱤᱧᱟ? ᱱᱤᱛᱚᱜ ᱦᱚᱲ ᱢᱟ ᱪᱟᱞᱟᱣ ᱮᱱᱟ᱾ ᱠᱷᱮᱛᱤ ᱯᱩᱨᱚᱱ ᱡᱟᱛᱮ ᱟᱹᱞᱤᱧ ᱵᱩᱡᱷᱟᱹᱣ ᱞᱤᱧᱟ᱾ ᱵᱩᱡᱷᱟᱹᱣ᱾ ᱟᱪᱪᱷᱟ, ᱟᱪᱪᱷᱟ᱾ ᱪᱮᱫ ᱞᱮᱠᱟ ᱨᱚᱯᱚᱲ ᱠᱟᱛᱮ ᱤᱫᱤ ᱠᱟᱫᱟ? ᱩᱱᱤ ᱛᱤᱥ ᱦᱚᱸ ᱤᱫᱤ ᱠᱟᱫᱮ ᱦᱤᱞᱳᱜ ᱤᱧ ᱢᱮᱛᱟᱭ ᱠᱟᱱᱟ, ᱢᱮᱛᱟᱭ ᱠᱟᱹᱱᱟᱹᱧ, "ᱫᱟᱫᱟ, ᱤᱧ ᱦᱚᱲᱮᱢ ᱤᱫᱤᱭᱮ ᱠᱟᱱᱟ, ᱚᱠᱟ ᱞᱮᱠᱟᱢ ᱤᱫᱤᱭᱟ, ᱚᱱᱠᱟ ᱜᱮᱢ ᱵᱷᱮᱡᱟ ᱨᱩᱣᱟᱹᱲᱮᱭᱟ᱾ ᱟᱨ ᱡᱩᱫᱤ ᱡᱟᱦᱟᱱᱟᱜ ᱚᱥᱩᱵᱤᱫᱷᱟ ᱦᱩᱭᱩᱜᱼᱟ, ᱢᱮᱱᱠᱷᱟᱱ ᱫᱚ ᱥᱚᱡᱷᱮ ᱠᱮᱢᱯ ᱤᱧ ᱥᱮᱴᱮᱨᱚᱜᱼᱟ", ᱚᱱᱮ ᱚᱱᱠᱟᱧ ᱞᱟᱹᱭ ᱠᱟᱣᱫᱮᱭᱟ᱾ ᱟᱫᱚ ᱢᱮᱛᱟᱫᱤᱧᱟ, "ᱵᱩᱰᱷᱤ, ᱱᱚᱣᱟ ᱠᱚᱫᱚ ᱪᱮᱫ ᱦᱚᱸ ᱵᱟᱝ ᱦᱩᱭᱩᱜᱼᱟ, ᱱᱤᱥᱟᱹ ᱠᱚᱜᱮ ᱧᱩᱭ ᱠᱷᱟᱱ ᱫᱚ ᱚᱱᱟ ᱠᱚᱦᱚᱸ ᱞᱮ ᱵᱚᱱᱫᱮᱭᱟ", ᱚᱱᱮ ᱚᱱᱠᱟ ᱟᱹᱫᱤᱧᱟ᱾ ᱵᱟᱹᱵᱩ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ, ᱟᱹᱞᱤᱧᱟᱜ ᱧᱩᱛᱩᱢ ᱫᱚ ᱥᱩᱫᱟᱢ ᱥᱚᱨᱮᱱ᱾ ᱡᱟᱛᱨᱟ ᱠᱚᱨᱮ ᱫᱚ ᱟᱹᱞᱤᱧ ᱫᱚ ᱥᱩᱫᱟᱢ ᱥᱟᱸᱰ ᱢᱮᱱᱛᱮ ᱠᱚ ᱢᱮᱛᱟ ᱞᱤᱧᱟ᱾ ᱟᱹᱞᱤᱧ ᱫᱚ ᱢᱤᱫᱴᱟᱝ ᱥᱟᱱᱛᱟᱲᱤ ᱡᱚᱜᱚᱛ ᱨᱤᱱᱤᱡ ᱥᱤᱝᱜᱚᱨ ᱠᱟᱱᱟᱞᱤᱧ᱾ ᱡᱮᱦᱮᱛᱩ ᱛᱮᱦᱮᱧ ᱱᱩᱱᱟᱹᱜ ᱫᱩᱠ ᱞᱤᱧ ᱵᱩᱡᱷᱟᱹᱣᱮᱫᱼᱟ, ᱱᱚᱣᱟ ᱩᱫᱽᱲᱟ ᱢᱮᱰᱤᱠᱮᱞ ᱨᱮ ᱡᱟᱛᱨᱟ ᱡᱚᱜᱚᱛ ᱨᱤᱱᱤᱡ ᱢᱤᱫᱴᱟᱝ ᱟᱹᱰᱤ ᱢᱟᱨᱟᱝ ᱠᱚᱲᱟᱠᱟᱨᱮ ᱵᱚᱸᱜᱟ ᱛᱟᱞᱟᱭᱮᱱ ᱛᱟᱵᱚᱣᱟ᱾ ᱛᱚ ᱱᱩᱱᱟᱹᱜ ᱫᱩᱠ ᱦᱚᱸ ᱵᱩᱡᱷᱟᱹᱜ ᱠᱟᱱᱟ᱾ ᱡᱟᱨᱯᱟ, ᱥᱟᱨᱚ ᱟᱧᱪᱟᱨ, ᱫᱷᱟᱹᱨᱛᱤ ᱟᱭᱳ, ᱥᱤᱨᱡᱚᱱ, ᱠᱤᱭᱟᱹ ᱥᱤᱸᱫᱩᱨ, ᱡᱷᱚᱛᱚ ᱨᱮᱜᱮ ᱩᱱᱠᱤᱱ ᱫᱚ ᱢᱤᱫᱴᱟᱝ ᱚᱞᱨᱟᱣᱩᱱᱰᱟᱨ ᱟᱨᱴᱤᱥᱴ ᱞᱮᱠᱟᱛᱮ ᱦᱤᱨᱳ ᱦᱚᱸᱠᱤᱱ ᱛᱟᱦᱮᱸ ᱠᱟᱱᱟ, ᱵᱷᱤᱞᱤᱭᱟᱱ ᱦᱚᱸᱠᱤᱱ ᱛᱟᱦᱮᱸ ᱠᱟᱱᱟ, ᱟᱨ ᱡᱷᱚᱛᱚ ᱨᱚᱠᱚᱢ ᱜᱮᱠᱤᱱ ᱨᱳᱞ ᱠᱟᱛᱮ ᱩᱱᱠᱤᱱ ᱢᱤᱫᱴᱟᱝ ᱚᱞᱨᱟᱣᱩᱱᱰᱟᱨ ᱟᱨᱴᱤᱥᱴ ᱞᱮᱠᱟ ᱠᱤᱱ ᱛᱟᱦᱮᱸ ᱠᱟᱱᱟ᱾ ᱛᱚ ᱛᱮᱦᱮᱧ ᱟᱵᱚ ᱠᱚ ᱛᱟᱞᱟᱨᱮ ᱩᱱᱠᱤᱱ ᱵᱟᱹᱱᱩᱜ ᱠᱤᱱᱟ, ᱟᱹᱰᱤ ᱫᱩᱠᱷᱚ ᱵᱩᱡᱷᱟᱹᱜ ᱠᱟᱱᱟ᱾ ᱱᱚᱣᱟ ᱥᱟᱨᱟ ᱩᱲᱤᱥᱥᱟ ᱫᱤᱥᱚᱢ ᱨᱮ ᱡᱮᱛᱠᱤ ᱟᱵᱚ ᱥᱟᱱᱛᱟᱲ ᱡᱚᱜᱚᱛ ᱨᱮ ᱠᱚᱲᱟᱠᱟᱨ ᱵᱷᱤᱛᱨᱤ ᱨᱮ ᱢᱤᱫᱴᱟᱝ ᱟᱹᱰᱤ ᱢᱟᱨᱟᱝ ᱦᱚᱲ ᱠᱤᱱ ᱛᱟᱦᱮᱸ ᱠᱟᱱᱟ᱾ ᱩᱱᱠᱤᱱ ᱡᱮᱦᱮᱛᱩ ᱵᱟᱹᱱᱩᱜ ᱠᱤᱱᱟ, ᱛᱮᱱᱩ ᱱᱩᱱᱟᱹᱜ ᱫᱩᱠᱷᱚ ᱞᱤᱧ ᱵᱩᱡᱷᱟᱹᱣᱮᱫᱼᱟ, ᱱᱚᱣᱟ ᱫᱷᱟᱹᱨᱛᱤ ᱠᱚ ᱮᱠᱫᱚᱢ ᱯᱩᱨᱟᱹ ᱪᱟᱜᱟᱲᱚᱜ ᱞᱮᱠᱟ ᱟᱹᱭᱠᱟᱹᱜ ᱠᱟᱱᱟ᱾ ᱛᱮᱱᱩ ᱡᱟᱦᱳ, ᱢᱤᱫᱴᱟᱝ ᱟᱹᱞᱤᱧᱟᱜ ᱠᱩᱥᱤ ᱱᱤᱱᱟᱹᱜ ᱞᱤᱧ ᱵᱩᱡᱷᱟᱹᱣᱟ ᱡᱮ ᱢᱤᱫᱴᱟᱝ ᱱᱤᱛᱚᱜ ᱟᱹᱠᱤᱱ ᱵᱟᱹᱱᱩᱜ ᱠᱤᱱ ᱨᱮᱦᱚᱸ ᱡᱮ ᱥᱟᱨᱟ ᱡᱟᱛᱨᱟ ᱡᱚᱜᱚᱛ ᱨᱮ ᱦᱚᱲ ᱠᱚ ᱵᱟᱲᱟᱭᱟ, ᱢᱤᱫᱴᱟᱝ ᱱᱚᱝᱠᱟᱱᱟᱜ ᱟᱹᱠᱤᱱᱟᱜ ᱢᱚᱦᱚᱨ ᱫᱚ ᱢᱤᱫᱴᱟᱝ ᱱᱤᱛ ᱦᱚᱸ ᱟᱵᱚ ᱞᱮᱠᱟᱜᱮ ᱵᱟᱧᱪᱟᱣ ᱢᱮᱱᱟᱜ ᱞᱮᱠᱟ ᱦᱚᱸ ᱠᱚ ᱟᱹᱭᱠᱟᱹᱣᱮᱫᱼᱟ᱾ ᱟᱨ ᱱᱤᱛ ᱦᱚᱸᱠᱚ ᱢᱮᱱᱮᱫᱼᱟ ᱡᱮ ᱱᱩᱱ ᱢᱟᱨᱟᱝ ᱢᱤᱫᱴᱟᱝ ᱚᱵᱚᱫᱟᱱ ᱟᱹᱠᱤᱱᱟᱜ ᱛᱟᱦᱮᱸ ᱠᱟᱱᱟ, ᱚᱱᱟ ᱡᱚᱠᱷᱚᱱ ᱱᱤᱛᱚᱜ ᱟᱫ ᱮᱱᱟ, ᱱᱤᱛᱚᱜ ᱫᱷᱟᱹᱨᱛᱤ ᱜᱚᱴᱟ ᱦᱩᱞᱛᱩᱞ ᱮᱱᱟ, ᱛᱚᱵᱮ ᱟᱯᱱᱟᱨ ᱠᱚᱦᱚᱸ ᱟᱹᱰᱤ ᱱᱟᱥᱮ ᱱᱟᱥᱮ ᱢᱚᱱᱮ ᱡᱤᱣᱤ ᱨᱮ ᱟᱹᱰᱤ ᱫᱩᱠ ᱦᱤᱡᱩᱜ ᱠᱟᱱᱟ᱾ ᱪᱮᱫ ᱵᱚᱱ ᱢᱮᱱᱟ, ᱱᱚᱣᱟ ᱜᱮ ᱟᱹᱞᱤᱧ ᱱᱤᱱᱟᱹᱜ ᱠᱟᱛᱷᱟ ᱢᱮᱱ ᱠᱟᱛᱮ ᱱᱚᱰᱮ ᱜᱮᱞᱤᱧ ᱢᱩᱪᱟᱹᱫᱮᱜᱼᱟ᱾ ᱟᱹᱞᱤᱧᱟᱜ ᱩᱯᱨᱩᱢ ᱫᱚ ᱫᱨᱚᱯᱚᱫᱤ ᱱᱟᱭᱚᱠ᱾ ᱟᱹᱞᱤᱧ ᱫᱚ ᱱᱚᱰᱮ ᱩᱫᱽᱲᱟ ᱨᱮᱜᱮ ᱱᱟᱜ ᱚᱲᱟᱜ ᱫᱚ᱾ ᱟᱨ ᱜᱚᱬᱮᱥ ᱵᱟᱹᱵᱩ ᱵᱚᱸᱜᱟᱭᱮᱱ ᱫᱚ, ᱚᱱᱟ ᱤᱫᱤ ᱠᱟᱛᱮ ᱪᱮᱫ ᱵᱤᱱ ᱞᱟᱹᱭᱟ? ᱟᱹᱰᱤ ᱫᱩᱠ ᱨᱮᱱᱟᱜ ᱠᱷᱚᱵᱚᱨ, ᱢᱟᱱᱮ ᱟᱹᱠᱤᱱ ᱥᱟᱞᱟᱜ ᱦᱚᱸ ᱟᱹᱰᱤ ᱜᱟᱱ ᱡᱟᱛᱨᱟ ᱯᱨᱳᱜᱨᱟᱢ ᱦᱚᱸ ᱦᱩᱭ ᱟᱠᱟᱱ ᱜᱮᱭᱟ᱾ ᱛᱚ ᱟᱹᱰᱤ ᱢᱟᱨᱮ ᱠᱷᱚᱱ, ᱥᱮᱫᱟᱭ ᱠᱷᱚᱱ ᱞᱮ ᱪᱤᱱᱦᱟᱹᱯ ᱯᱚᱨᱤᱪᱚᱭ ᱜᱮᱭᱟ᱾ ᱛᱚ ᱛᱮᱦᱮᱧ ᱢᱟᱱᱮ ᱠᱤᱱ, ᱪᱮᱫ ᱞᱤᱧ ᱞᱟᱹᱭᱟ, ᱛᱮᱦᱮᱧ ᱵᱟᱹᱱᱩᱜ ᱟᱠᱟᱫ ᱠᱤᱱᱟ, ᱛᱚ ᱢᱟᱱᱮ ᱥᱟᱨᱟ ᱳᱰᱤᱥᱟ ᱠᱮᱪᱟᱜ ᱧᱩᱨᱮᱱ ᱞᱮᱠᱟᱞᱤᱧ ᱵᱩᱡᱷᱟᱹᱣᱮᱫᱼᱟ᱾ ᱩᱱᱟᱹᱜ ᱫᱩᱠ ᱞᱤᱧ ᱵᱩᱡᱷᱟᱹᱣᱮᱫᱼᱟ᱾ ᱟᱹᱠᱤᱱ ᱥᱟᱞᱟᱜ ᱚᱠᱟ ᱚᱠᱟ ᱡᱟᱭᱜᱟ ᱠᱚᱨᱮ ᱵᱤᱱ ᱠᱟᱹᱢᱤ ᱟᱠᱟᱫᱼᱟ? ᱚᱠᱟ ᱚᱯᱮᱨᱟ ᱠᱚᱨᱮ? ᱦᱚᱸ, ᱥᱤᱨᱡᱚᱱ ᱞᱤᱧ ᱠᱟᱹᱢᱤ ᱟᱠᱟᱫᱼᱟ, ᱥᱟᱨᱣᱟᱧᱪᱟᱞ ᱞᱤᱧ ᱠᱟᱹᱢᱤ ᱟᱠᱟᱫᱼᱟ, ᱛᱟᱨᱯᱚᱨᱮ ᱱᱤᱭᱩ ᱠᱮ ᱥᱤᱸᱫᱩᱨ ᱢᱤᱫᱴᱟᱝ ᱯᱟᱹᱴᱤ ᱛᱟᱦᱮᱸ ᱞᱮᱱᱟ, ᱚᱱᱟ ᱠᱚᱨᱮ ᱞᱤᱧ ᱯᱨᱳᱜᱨᱟᱢ ᱟᱠᱟᱫ ᱜᱮᱭᱟ᱾ ᱮᱱᱠᱷᱟᱱ ᱦᱤᱨᱟᱥᱟᱜᱚᱨ ᱨᱮᱦᱚᱸ ᱞᱤᱧ ᱯᱨᱳᱜᱨᱟᱢ ᱟᱠᱟᱫ ᱜᱮᱭᱟ᱾ ᱟᱹᱰᱤ ᱵᱮᱥ ᱦᱚᱲ ᱠᱤᱱ ᱛᱟᱦᱮᱸ ᱠᱟᱱᱟ᱾ ᱟᱹᱞᱤᱧ ᱫᱚ ᱨᱟᱫᱷᱟᱱᱟᱛᱷ ᱥᱚᱨᱮᱱ, ᱡᱟᱛᱨᱟ ᱠᱚᱲᱟᱠᱟᱨ ᱠᱟᱱ ᱜᱮᱭᱟᱞᱤᱧ᱾ ᱠᱚᱲᱟᱠᱟᱨ ᱜᱮᱭᱟ ᱯᱮ᱾ ᱦᱳᱭ᱾ ᱜᱚᱢᱠᱮ, ᱱᱩᱭ ᱜᱚᱬᱮᱥ ᱜᱚᱢᱠᱮ ᱛᱤᱠᱤᱱ ᱠᱤᱱ ᱵᱚᱸᱜᱟ ᱛᱟᱞᱟ ᱟᱠᱟᱱ ᱫᱚ, ᱱᱩᱠᱤᱱᱟᱜ ᱤᱫᱤ ᱠᱟᱛᱮ ᱪᱮᱫ ᱠᱚᱵᱤᱱ ᱵᱟᱲᱟᱭᱟ, ᱢᱟᱥᱮ ᱞᱟᱹᱭ ᱵᱤᱱ? ᱱᱩᱠᱤᱱ ᱦᱚᱸ ᱦᱩᱭᱮᱱ ᱜᱮᱭᱟ ᱯᱟᱞᱮ 20 ᱵᱚᱪᱷᱚᱨ ᱜᱟᱱ ᱫᱚ ᱱᱟᱦᱟᱜ᱾ ᱛᱚ ᱡᱟᱛᱨᱟ ᱞᱟᱭᱤᱱ ᱨᱮᱜᱮ ᱠᱤᱱ ᱛᱟᱦᱮᱸ ᱠᱟᱱᱟ ᱵᱟᱱᱟ ᱦᱚᱲ ᱜᱮ ᱟᱹᱠᱤᱱ, ᱢᱟᱱᱮ ᱛᱤᱨᱤ ᱯᱩᱨᱩᱥ᱾ ᱱᱮᱥᱚᱜ ᱫᱚ ᱱᱟᱦᱟᱜ ᱟᱹᱠᱤᱱ ᱥᱩᱢᱩᱝ ᱠᱤᱱ ᱪᱟᱞᱟᱣ ᱛᱟᱦᱮᱸ ᱫᱚ ᱫᱷᱟᱹᱨᱛᱤ ᱥᱤᱨᱡᱚᱱ ᱚᱯᱮᱨᱟ ᱛᱮ᱾ ᱪᱟᱞᱟᱣ ᱟᱠᱟᱱ ᱫᱤᱱ ᱨᱮᱫᱚ ᱡᱟᱨᱯᱟ ᱨᱮᱦᱚᱸ ᱠᱤᱱ ᱡᱟᱛᱨᱟᱭ ᱛᱟᱦᱮᱸ ᱫᱚ, ᱥᱟᱨᱚ ᱟᱧᱪᱟᱨ ᱨᱮ, ᱱᱤᱭᱩ ᱡᱟᱨᱯᱟ ᱨᱮ, ᱦᱤᱨᱟᱹ ᱥᱟᱜᱚᱨ ᱨᱮ, ᱥᱤᱨᱡᱚᱱ ᱚᱯᱮᱨᱟ ᱨᱮ, ᱱᱚᱣᱟ ᱠᱚᱨᱮ ᱦᱚᱸ ᱵᱷᱟᱹᱜᱤ ᱠᱤᱱ ᱵᱟᱱᱟᱨ ᱦᱚᱲ ᱛᱮᱜᱮ ᱡᱟᱛᱨᱟ ᱵᱟᱲᱟ ᱞᱮᱫ ᱛᱟᱦᱮᱸᱫ᱾ ᱡᱚᱛᱚ ᱯᱟᱨᱴᱤ ᱨᱮᱜᱮ ᱦᱤᱨᱳ ᱜᱮᱠᱤᱱ ᱨᱳᱞ ᱛᱟᱦᱮᱸᱫ᱾ ᱦᱚᱸ, ᱚᱠᱟ ᱠᱚᱨᱮ ᱫᱚ ᱦᱤᱨᱳ, ᱚᱠᱟ ᱠᱚᱨᱮ ᱫᱚ ᱥᱟᱭᱤᱰ ᱵᱷᱤᱞᱤᱭᱟᱱ ᱠᱚ, ᱢᱮᱱ ᱵᱷᱤᱞᱤᱭᱟᱱ ᱠᱚ᱾ ᱛᱟᱯᱚᱨᱮ ᱚᱞᱨᱟᱣᱩᱱᱰᱟᱨ ᱮᱠᱴᱚᱨ ᱠᱟᱱ ᱛᱟᱦᱮᱸᱫ ᱠᱤᱱ᱾ ᱦᱚᱸ, ᱚᱞᱨᱟᱣᱩᱱᱰᱟᱨ ᱮᱠᱴᱚᱨ ᱠᱟᱱ ᱜᱮᱭᱟ ᱠᱤᱱ᱾ ᱟᱪᱪᱷᱟ᱾ ᱟᱫᱚ ᱛᱮᱦᱮᱧ ᱢᱤᱫᱴᱟᱝ ᱥᱟᱱᱛᱟᱲ ᱢᱚᱦᱚᱞ ᱨᱮ ᱟᱹᱰᱤ ᱢᱟᱨᱟᱝ ᱠᱚᱲᱟᱠᱟᱨ ᱞᱟᱭᱤᱱ ᱨᱮ ᱢᱤᱫᱴᱟᱝ ᱟᱹᱰᱤ ᱚᱜᱷᱚᱴᱚᱱ ᱦᱩᱭᱮᱱᱟ, ᱡᱟᱦᱟᱸ ᱠᱤ ᱟᱵᱚ ᱱᱚᱝᱠᱟᱱ ᱟᱨᱴᱤᱥᱴ, ᱱᱚᱝᱠᱟᱱ ᱮᱠᱴᱚᱨ ᱧᱟᱢ ᱦᱚᱸᱛᱚ ᱱᱤᱛᱚᱜ ᱵᱮᱱᱟᱣ ᱦᱚᱸᱛᱚ ᱢᱩᱥᱠᱤᱞ ᱜᱮᱭᱟ᱾ ᱢᱩᱥᱠᱤᱞ ᱜᱮᱭᱟ᱾ ᱟᱵᱚ ᱠᱚ ᱛᱟᱞᱟᱨᱮ, ᱥᱟᱱᱛᱟᱲ ᱠᱷᱮᱨᱣᱟᱲ ᱛᱟᱞᱟᱨᱮ ᱢᱤᱫᱴᱟᱝ ᱟᱨᱴᱤᱥᱴ ᱦᱤᱥᱟᱹᱵ ᱛᱮᱠᱤᱱ ᱵᱟᱹᱜᱤ ᱦᱚᱴᱚᱣᱟᱫ ᱵᱚᱱᱟ, ᱚᱱᱟᱜᱮ ᱟᱹᱰᱤ ᱫᱩᱠ ᱨᱮᱭᱟᱜ ᱠᱟᱛᱷᱟ᱾ ᱛᱮᱦᱮᱧ ᱱᱚᱣᱟ ᱠᱚ ᱥᱟᱱᱟᱢ ᱟᱵᱚ ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱷᱮᱨᱣᱟᱲ ᱠᱚ ᱛᱮᱦᱮᱧ ᱵᱚ ᱩᱭᱦᱟᱹᱨ ᱧᱟᱢ ᱧᱚᱜ ᱠᱤᱱ ᱢᱟ, ᱱᱩᱠᱤᱱ ᱧᱩᱛᱩᱢ ᱛᱮ ᱢᱤᱫ ᱢᱤᱱᱤᱴ ᱥᱚᱠᱚ ᱯᱟᱞᱚᱱ ᱧᱚᱜᱟ ᱵᱚ᱾ ᱱᱚᱣᱟ ᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱱᱮᱦᱚᱨ᱾